ᱛᱮᱦᱮᱧ ᱫᱚ ᱠᱷᱮᱨᱣᱟᱲ ᱵᱤᱨ ᱜᱟᱭᱟᱱ ᱯᱩᱛᱷᱤ ᱨᱮᱭᱟᱜ 8 ᱟᱱᱟᱜ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱵᱤᱨ ᱜᱟᱡᱟᱲ ᱨᱮ ᱢᱟᱹᱱᱢᱤ ᱜᱚᱸᱥᱟᱭ ᱯᱟᱹᱨᱩ ᱟᱨ ᱟᱡ ᱵᱟᱹᱦᱩ ᱯᱤᱭᱳ ᱛᱤᱠᱤᱱ ᱵᱟᱞᱮ ᱠᱟᱡᱚᱞ ᱦᱚᱵᱚᱨ ᱠᱟᱛᱮ ᱠᱤᱱ ᱜᱟᱞᱢᱟᱨᱟᱣ ᱠᱟᱱᱟ᱾ ᱩᱱ ᱡᱚᱦᱚᱜ ᱯᱟᱹᱨᱩ, ᱱᱩᱭ ᱜᱤᱫᱽᱨᱟᱹᱭ ᱦᱩᱭᱮᱱᱟ, ᱧᱮᱞ ᱡᱚᱝ ᱫᱚᱭ ᱱᱟᱯᱟᱭ ᱜᱮᱭᱟ, ᱢᱮᱱᱠᱷᱟᱱᱮ ᱠᱩᱲᱤ ᱦᱚᱯᱚᱱ ᱮᱱᱟ᱾ ᱟᱫᱚ ᱜᱤᱫᱽᱨᱟᱹᱭ ᱩᱭᱩᱝ ᱟᱠᱟᱫᱮᱭᱟ᱾ ᱯᱤᱭᱳ, ᱟᱫᱚ ᱪᱮᱫ ᱮᱢ ᱪᱮᱠᱟᱭᱟ? ᱟᱯᱱᱟᱨ ᱠᱩᱥᱤ ᱨᱮᱭᱟᱜ ᱠᱟᱛᱷᱟ ᱢᱟ ᱵᱟᱝ ᱠᱟᱱᱟ, ᱫᱷᱚᱨᱢᱚ ᱵᱟᱵᱟᱦᱟᱜ ᱠᱩᱥᱤ ᱨᱮᱭᱟᱜ ᱠᱟᱛᱷᱟ ᱠᱟᱱᱟ᱾ ᱯᱟᱹᱨᱩ, ᱱᱚᱣᱟ ᱛᱤ ᱨᱮᱫᱚ ᱪᱮᱫ ᱠᱚ ᱦᱮᱸᱫᱮ ᱜᱮ ᱴᱩᱰᱟᱹᱜ? ᱯᱤᱭᱳ, ᱱᱚᱣᱟ ᱠᱚᱫᱚ ᱥᱚᱥᱨᱚᱡ ᱠᱷᱚᱫᱟ ᱠᱟᱱᱟ᱾ ᱯᱟᱹᱨᱩ, ᱮᱱᱠᱷᱟᱱ ᱠᱟᱡᱚᱞ ᱧᱩᱛᱩᱢ ᱫᱚ ᱡᱩᱛ ᱟᱠᱟᱣᱫᱮ ᱜᱮᱭᱟ᱾ ᱥᱟᱠᱣᱟ ᱥᱟᱰᱮᱭᱮᱱᱟ᱾ ᱯᱟᱹᱨᱩ, ᱥᱟᱠᱣᱟ, ᱪᱤᱨᱜᱟᱹᱞ ᱥᱟᱠᱣᱟ, ᱫᱟᱹᱱᱢᱤ ᱜᱮ ᱫᱟᱨᱟ ᱠᱚ ᱠᱟᱱᱟ᱾ ᱠᱚᱭᱚᱜ᱾ ᱯᱤᱭᱳ, ᱟᱫᱚ ᱚᱠᱟ ᱥᱮᱫ ᱵᱚᱱ ᱧᱤᱨᱟ? ᱥᱚᱢᱟᱭ, ᱵᱚᱛᱚᱨ ᱛᱮ, ᱜᱚᱸᱥᱟᱭ, ᱜᱚᱸᱥᱟᱭ, ᱫᱟᱹᱱᱢᱤ ᱠᱚ ᱮᱥᱮᱫ ᱟᱠᱟᱫ ᱵᱚᱱᱟ᱾ ᱯᱟᱹᱨᱩ, ᱫᱟᱹᱱᱢᱤ ᱠᱚ ᱮᱥᱮᱫ ᱟᱠᱟᱫ ᱵᱚᱱᱟ? ᱢᱟᱜ ᱫᱟᱨᱟᱢ ᱠᱚᱣᱟ ᱵᱚ᱾ ᱫᱩ, ᱧᱮᱯᱮᱫ ᱥᱟᱠᱣᱟ ᱚᱨᱚᱝ ᱟᱹᱪᱩᱨ ᱢᱮ᱾ ᱥᱚᱢᱟᱭᱮ ᱫᱟᱹᱲ ᱠᱮᱜᱼᱟ᱾ ᱥᱟᱠᱣᱟ ᱥᱟᱰᱮᱭᱮᱱᱟ᱾ ᱢᱟᱹᱱᱢᱤ ᱠᱚ, ᱫᱤᱞ ᱟᱞᱚᱯᱮ ᱟᱫᱟ᱾ ᱫᱷᱚᱨᱢᱚ ᱵᱟᱵᱟᱭ ᱧᱮᱧᱮᱞ ᱠᱟᱱ ᱜᱮᱭᱟ᱾ ᱟᱵᱚ ᱵᱤᱱ ᱫᱚᱥ ᱦᱚᱲ ᱫᱟᱹᱱᱢᱤ ᱠᱚ ᱱᱟᱦᱟᱪᱟᱨᱮᱫ ᱵᱚᱱᱟ᱾ ᱱᱚᱣᱟ ᱱᱟᱦᱟᱪᱟᱨ ᱫᱟᱹᱱᱢᱤ ᱠᱚ ᱵᱟᱝ ᱥᱟᱦᱟᱣ ᱠᱚᱣᱟ᱾ ᱥᱟᱹᱨᱤᱜᱮ ᱫᱷᱚᱨᱢᱚ ᱵᱟᱵᱟ ᱢᱮᱱᱟᱭ ᱠᱷᱟᱱ, ᱟᱵᱚ ᱦᱚᱸ ᱥᱚᱛ ᱨᱮ ᱢᱮᱱᱟᱜ ᱵᱚᱱ ᱠᱷᱟᱱ, ᱫᱟᱹᱱᱢᱤ ᱠᱚ ᱵᱟᱠᱚ ᱫᱟᱲᱮᱭᱟᱵᱚᱱᱟ᱾ ᱫᱷᱚᱨᱢᱚ ᱵᱟᱵᱟ ᱥᱟᱹᱠᱷᱤ ᱠᱟᱛᱮ ᱫᱟᱹᱱᱢᱤ ᱠᱚ ᱧᱮᱫ ᱫᱟᱨᱟᱢ ᱠᱚᱯᱮ᱾ ᱥᱟᱠᱣᱟ᱾ ᱯᱤᱭᱳ, ᱜᱤᱫᱽᱨᱟᱹ ᱦᱚᱵᱚᱨ ᱠᱟᱛᱮ, ᱚᱠᱟ ᱥᱮᱫᱚᱜ ᱟᱵᱚᱱ? ᱯᱟᱹᱨᱩ, ᱟᱨ ᱡᱟᱦᱟᱸ ᱥᱮᱫᱚᱜ ᱨᱮᱭᱟᱜ ᱫᱚ ᱦᱚᱨ ᱜᱮ ᱵᱟᱹᱱᱩᱜᱼᱟ᱾ ᱫᱷᱚᱨᱢᱚ ᱵᱟᱵᱟ ᱱᱮᱦᱚᱨ ᱟᱛᱮ ᱫᱟᱹᱱᱢᱤ ᱵᱚ ᱧᱮᱫ ᱫᱟᱨᱟᱢ ᱠᱚᱣᱟ᱾ ᱫᱩ ᱚᱱᱛᱮ ᱨᱮ ᱪᱩᱠᱩ ᱦᱟᱛᱟᱲᱚᱜ ᱵᱤᱱ᱾ ᱧᱮᱯᱮᱫ ᱨᱩ ᱥᱟᱰᱮᱭᱮᱱᱟ᱾ ᱯᱤᱭᱳ ᱜᱤᱫᱽᱨᱟᱹ ᱦᱚᱵᱚᱨ ᱠᱟᱛᱮ ᱪᱩᱠᱩ ᱦᱟᱹᱯᱤᱭᱮᱱᱟ᱾ ᱫᱟᱹᱱᱢᱤ ᱢᱟᱹᱱᱢᱤ ᱢᱟᱯᱟᱜ ᱢᱟᱯᱟᱜ ᱛᱮᱠᱚ ᱥᱮᱴᱮᱨᱮᱱᱟ᱾ ᱟᱫᱚ ᱢᱟᱯᱟᱜ ᱢᱟᱯᱟᱜ ᱛᱮ ᱡᱚᱛᱚ ᱠᱚ ᱯᱟᱨᱚᱢ ᱤᱫᱤᱭᱮᱱᱟ᱾ ᱫᱟᱹᱱᱢᱤ ᱠᱚ ᱢᱟᱹᱱᱢᱤ ᱠᱩᱲᱤ ᱞᱩᱛᱤ ᱟᱨ ᱨᱩᱯᱤ ᱛᱤᱠᱤᱱ ᱠᱚ ᱥᱟᱵ ᱤᱫᱤᱭᱮᱫ ᱠᱤᱱᱟ᱾ ᱧᱮᱯᱮᱫ ᱨᱩ ᱥᱟᱰᱮ ᱤᱫᱤᱭᱮᱱᱟ᱾ ᱞᱩᱛᱤ ᱨᱟᱜ ᱟᱛᱮ, ᱮ ᱵᱟ, ᱫᱮᱞᱟ ᱫᱩᱜ ᱠᱟᱹᱞᱤᱧ ᱯᱮ, ᱫᱟᱹᱱᱢᱤ ᱠᱚ ᱪᱟᱵᱟ ᱠᱮᱫ ᱞᱤᱧᱟ᱾ ᱨᱩᱯᱤ ᱮᱫᱽᱨᱮᱛᱮ, ᱫᱟᱹᱱᱢᱤ ᱨᱟᱯᱟᱜ! ᱫᱟᱹᱱᱢᱤ ᱰᱷᱟᱠᱟ ᱜᱚᱫ ᱠᱟᱛᱮ, ᱫᱤᱢ ᱟᱲᱟᱜ ᱠᱟᱹᱧ ᱢᱮ᱾ ᱟᱫᱚ ᱠᱚ ᱯᱟᱨᱚᱢᱚᱜ ᱠᱟᱱᱟ᱾ ᱞᱩᱛᱤ ᱮᱫᱽᱨᱮᱛᱮ, "ᱟᱢ ᱫᱟᱹᱱᱢᱤ ᱟᱹᱰᱤᱢ ᱫᱟᱲᱮ ᱠᱟᱱᱟ ᱵᱟᱝ?" ᱟᱫᱚᱭ ᱰᱷᱟᱠᱟ ᱜᱚᱫ ᱠᱟᱫᱮᱭᱟ᱾ ᱧᱮᱯᱮ ᱨᱩ ᱥᱟᱰᱮ ᱥᱟᱺᱦᱤᱡ ᱥᱟᱰᱮᱭᱮᱱᱟ᱾ ᱫᱟᱹᱱᱢᱤ ᱟᱨ ᱢᱟᱹᱱᱢᱤ ᱟᱨᱦᱚᱸ ᱢᱟᱯᱟᱜ ᱢᱟᱯᱟᱜ ᱛᱮᱠᱚ ᱨᱩᱣᱟᱹᱲᱮᱱᱟ᱾ ᱟᱹᱰᱤ ᱜᱮᱠᱚ ᱢᱟᱯᱟᱜ ᱮᱱᱟ, ᱦᱟᱱᱛᱮ ᱱᱟᱛᱮ ᱠᱚ ᱜᱩᱨᱞᱟᱹᱣ ᱟᱹᱪᱩᱨᱮᱱᱟ᱾ ᱟᱫᱚ ᱠᱚ ᱯᱟᱨᱚᱢᱮᱱᱟ᱾ ᱨᱩ ᱱᱟᱥᱮ ᱱᱟᱥᱮ ᱛᱮ ᱛᱷᱤᱨ ᱮᱱᱟ, ᱟᱫᱚ ᱱᱤᱪᱚᱞ ᱮᱱᱟ᱾ ᱯᱤᱭᱳ ᱜᱤᱫᱽᱨᱟᱹ ᱦᱚᱵᱚᱨ ᱟᱛᱮ, "ᱚᱠᱟᱭᱮᱱᱟᱭ, ᱚᱠᱟᱭᱮᱱᱟᱭ? ᱪᱮᱠᱚ ᱥᱟᱵ ᱤᱫᱤ ᱠᱮᱫᱮᱭᱟ? ᱮ ᱫᱷᱚᱨᱢᱚ, ᱟᱹᱞᱤᱧ ᱫᱚᱢ ᱫᱩᱜ ᱠᱟᱫ ᱞᱤᱧᱟ, ᱟᱡ ᱦᱚᱸ ᱫᱩᱜ ᱠᱟᱭ ᱢᱮ᱾" ᱞᱤᱴᱟᱹ ᱚᱸᱰᱮ ᱥᱮᱴᱮᱨ ᱠᱟᱛᱮ, "ᱦᱮᱸ ᱜᱚᱲᱚᱢ ᱢᱟᱹᱭ, ᱱᱚᱛᱮ ᱨᱮ ᱢᱮᱱᱟᱜ ᱵᱤᱱᱟ? ᱟᱫᱚ ᱪᱮᱫ ᱦᱚᱸ ᱟᱞᱚᱵᱤᱱ ᱵᱚᱛᱚᱨᱚᱜᱼᱟ᱾ ᱫᱟᱹᱱᱢᱤ ᱫᱚᱠᱚ ᱧᱤᱨ ᱮᱱᱟ, ᱟᱡ ᱦᱚᱸ ᱵᱩᱜᱤ ᱜᱮ ᱢᱮᱱᱟᱭᱟ, ᱦᱤᱡᱩᱜ ᱠᱟᱱᱟᱭ᱾ ᱢᱮᱱᱫᱚ ᱱᱩᱱᱟᱹᱜ ᱫᱟᱹᱱᱢᱤ ᱜᱟᱡᱟᱲ ᱠᱷᱚᱱ ᱦᱚᱸ ᱵᱤᱱ ᱯᱩᱪᱩᱡ ᱮᱱᱟ᱾ ᱦᱟᱯᱮ ᱥᱮ, ᱜᱤᱫᱽᱨᱟᱹ ᱛᱟᱹᱢᱤᱧ ᱧᱮᱞ ᱞᱮᱜᱮ᱾" ᱜᱤᱫᱽᱨᱟᱹ ᱧᱮᱞ ᱜᱚᱫ ᱠᱟᱛᱮ, "ᱦᱮᱸ, ᱚᱱᱟ ᱛᱮᱜᱮ ᱵᱤᱱ ᱯᱩᱪᱩᱡ ᱟᱠᱟᱱᱟ᱾ ᱱᱩᱭᱟᱜ ᱚᱞᱚᱝ ᱧᱮᱞᱚᱜ ᱠᱟᱱᱟ, ᱢᱤᱫ ᱫᱤᱱ ᱦᱤᱞᱚᱜ ᱱᱩᱭ ᱫᱚ ᱱᱟᱦᱟᱜ ᱚᱠᱚᱭ ᱠᱚᱲᱟ ᱥᱟᱶ ᱪᱚᱭ ᱧᱟᱯᱟᱢᱟ, ᱱᱩᱭ ᱛᱮ ᱩᱱᱤ ᱛᱮ ᱱᱟᱦᱟᱜ ᱢᱟᱹᱱᱢᱤ ᱠᱤᱱ ᱫᱩᱜ ᱠᱚᱣᱟ᱾ ᱫᱮ, ᱤᱧ ᱦᱚᱸᱧ ᱛᱷᱩᱢᱟᱭ ᱨᱮᱜᱮ᱾" ᱜᱤᱫᱽᱨᱟᱹ ᱪᱟᱹᱯᱩ ᱠᱟᱛᱮ, "ᱵᱟᱞᱮ ᱢᱟᱹᱭ, ᱫᱮ ᱛᱷᱩᱢᱟᱱ ᱢᱮ᱾" ᱟᱫᱚᱭ ᱛᱷᱩᱢ ᱜᱚᱫ ᱟᱫᱮ ᱛᱮᱭ ᱧᱤᱨ ᱜᱚᱫ ᱮᱱᱟ᱾ ᱯᱤᱭᱳ ᱚᱱᱛᱮ ᱠᱚᱭᱚᱜ ᱠᱟᱛᱮ, "ᱚᱠᱚᱭ ᱠᱟᱱᱟᱭ? ᱚᱠᱚᱭ ᱠᱟᱱᱟᱭ? ᱮ ᱜᱚᱲᱚᱢ ᱵᱟᱵᱟ, ᱮ ᱜᱚᱲᱚᱢ ᱵᱟᱵᱟ!" ᱟᱫᱚᱭ ᱥᱮᱱ ᱤᱫᱤᱭᱮᱱᱟ᱾ ᱯᱟᱹᱨᱩ ᱫᱟᱹᱲ ᱦᱮᱡ ᱠᱟᱛᱮ, "ᱚᱠᱟᱭᱮᱱᱟ ᱵᱤᱱ? ᱚᱠᱟᱭᱮᱱᱟ ᱵᱤᱱ? ᱪᱮᱠᱚ ᱥᱟᱵ ᱤᱫᱤ ᱠᱮᱫ ᱠᱤᱱᱟ?" ᱦᱚᱦᱚᱭᱮᱫᱼᱟᱭ, "ᱮ ᱢᱟᱹᱭ ᱟᱭᱳ, ᱮ ᱢᱟᱹᱭ ᱟᱭᱳ!" ᱯᱤᱭᱳ, "ᱢᱮᱱᱟᱜ ᱞᱤᱧ ᱜᱮᱭᱟ᱾" ᱟᱫᱚ ᱠᱤᱱ ᱨᱩᱣᱟᱹᱲ ᱦᱮᱡ ᱮᱱᱟ᱾ ᱯᱟᱹᱨᱩ, "ᱦᱚᱸ, ᱮᱱᱠᱷᱟᱱ ᱵᱤᱱ ᱯᱩᱪᱩᱡ ᱟᱠᱟᱱ ᱜᱮᱭᱟ᱾" ᱯᱤᱭᱳ, "ᱱᱚᱣᱟ ᱫᱚ ᱫᱷᱚᱨᱢᱚ ᱵᱟᱵᱟ ᱦᱟᱜ ᱫᱟᱭᱟ ᱜᱮ᱾ ᱮᱱᱛᱮ ᱪᱮᱫ ᱞᱮᱠᱟᱧ ᱞᱟᱹᱭᱟᱢᱟ? ᱢᱤᱫ ᱯᱩᱨᱩᱫᱷᱩᱞ ᱜᱚᱲᱚᱢ ᱵᱟᱵᱟ ᱦᱮᱡ ᱞᱮᱱᱟ᱾" ᱯᱟᱹᱨᱩ, "ᱯᱩᱨᱩᱫᱷᱩᱞ ᱜᱚᱲᱚᱢ ᱵᱟᱵᱟ? ᱚᱱᱠᱟᱱ ᱠᱚᱢᱟ ᱵᱟᱹᱱᱩᱜ ᱠᱚᱫᱚ᱾" ᱯᱤᱭᱳ, "ᱦᱮᱸ, ᱮᱱᱠᱷᱟᱱ ᱫᱩ ᱨᱮᱦᱚᱸ ᱩᱱᱤ ᱫᱚ ᱫᱷᱚᱨᱢᱚ ᱵᱟᱵᱟ ᱜᱮ᱾" ᱟᱫᱚ ᱢᱚᱴᱟ ᱜᱮᱭ ᱥᱟᱦᱮᱫ ᱠᱮᱜᱼᱟ᱾ ᱯᱟᱹᱨᱩ, "ᱦᱮᱸ, ᱮᱱᱠᱷᱟᱱ ᱫᱷᱚᱨᱢᱚ ᱵᱟᱵᱟ ᱜᱮᱭ ᱦᱮᱡ ᱞᱮᱱᱟ᱾ ᱪᱮᱫ ᱠᱚᱭ ᱢᱮᱛᱟᱢ ᱠᱟᱱᱟ?" ᱯᱤᱭᱳ, "ᱟᱫᱚ ᱪᱮᱫ ᱞᱮᱠᱟᱧ ᱞᱟᱹᱭᱟᱢᱟ? ᱜᱤᱫᱽᱨᱟᱹ ᱫᱚᱞᱟᱝ ᱡᱟᱱᱟᱢ ᱜᱟᱱ ᱟᱠᱟᱫᱮ ᱜᱮᱭᱟ᱾ ᱟᱞᱟᱝ ᱫᱚᱞᱟᱝ ᱡᱟᱦᱟᱸᱭᱮᱱ ᱜᱮ, ᱱᱩᱭ ᱜᱤᱫᱽᱨᱟᱹ ᱵᱟᱞᱟᱝ ᱰᱷᱤᱞᱟᱹᱣᱮᱭᱟ ᱢᱮᱫ ᱫᱟᱜ᱾ ᱢᱮᱱ ᱠᱮᱜᱼᱟᱭ, ᱱᱩᱭ ᱢᱟᱹᱭ ᱱᱟᱦᱟᱜ ᱚᱠᱚᱭ ᱠᱚᱲᱟ ᱥᱟᱶ ᱪᱚᱭ ᱧᱟᱯᱟᱢᱟ, ᱟᱫᱚ ᱱᱩᱭ ᱛᱮ ᱩᱱᱤ ᱛᱮ ᱱᱟᱦᱟᱜ ᱢᱟᱹᱱᱢᱤ ᱦᱚᱯᱚᱱ ᱠᱤᱱ ᱫᱩᱜ ᱠᱚᱣᱟ᱾ ᱟᱫᱚᱭ ᱛᱷᱩᱢ ᱚᱴᱚ ᱟᱫᱮᱭᱟ᱾ ᱯᱟᱹᱨᱩ, ᱵᱟᱱᱟ ᱦᱚᱲ ᱦᱟᱹᱲᱩᱵ ᱜᱚᱫ ᱠᱟᱛᱮ, "ᱡᱚᱦᱟᱨ, ᱡᱚᱦᱟᱨ, ᱮᱱᱠᱷᱟᱱ ᱟᱢ ᱦᱚᱸ ᱡᱚᱦᱟᱨ᱾ ᱠᱩᱲᱤ ᱦᱚᱯᱚᱱ ᱠᱟᱱ ᱨᱮᱦᱚᱸ ᱵᱤᱱ, ᱟᱹᱵᱤᱱ ᱜᱮ ᱥᱟᱹᱨᱤ ᱦᱚᱲ ᱫᱚ᱾ ᱟᱹᱵᱤᱱ ᱞᱟᱹᱜᱤᱫ ᱛᱮ ᱤᱧ ᱡᱤᱣᱤ ᱦᱚᱸ ᱡᱤᱣᱤᱧ ᱟᱞᱟᱭᱟ, ᱮᱱ ᱨᱮᱦᱚᱸ ᱱᱟᱯᱟᱭ ᱛᱮ ᱛᱟᱦᱮᱸ ᱠᱚᱜ ᱵᱤᱱ᱾ ᱫᱷᱚᱨᱢᱚ ᱵᱟᱵᱟᱦᱟᱜ ᱨᱚᱲ ᱥᱟᱹᱨᱤ ᱚᱪᱚᱣᱟᱱ, ᱢᱟᱹᱱᱢᱤ ᱦᱚᱯᱚᱱ ᱠᱚ ᱫᱩᱜ ᱠᱚᱜ ᱢᱟ᱾" ᱡᱚᱦᱟᱨ ᱟᱛᱮ, "ᱮ ᱫᱷᱚᱨᱢᱚ, ᱢᱟᱱᱣᱟ ᱜᱤᱫᱽᱨᱟᱹ ᱫᱚ ᱟᱢᱤᱡ ᱜᱮ, ᱢᱟ ᱱᱟᱯᱟᱭ ᱛᱮᱜᱮ ᱦᱟᱨᱟ ᱜᱚᱫᱮ ᱢᱮ᱾" ᱥᱚᱢᱟᱭ, "ᱜᱚᱸᱥᱟᱭ, ᱫᱷᱚᱨᱢᱚ ᱵᱟᱵᱟ ᱥᱟᱹᱨᱤ ᱜᱮ ᱢᱮᱱᱟᱭ ᱜᱮᱭᱟ᱾ ᱫᱟᱹᱱᱢᱤ ᱠᱚ ᱪᱮᱫ ᱠᱚᱪᱚ ᱠᱚ ᱪᱮᱠᱟᱭᱮᱱᱟ, ᱢᱟᱯᱟᱜ ᱢᱟᱯᱟᱜ ᱛᱮᱠᱚ ᱧᱤᱨ ᱪᱟᱵᱟᱭᱮᱱᱟ᱾ ᱱᱚᱣᱟ ᱫᱚ ᱫᱷᱚᱨᱢᱚ ᱨᱮᱭᱟᱜ ᱫᱟᱲᱮ ᱜᱮ᱾" ᱯᱟᱹᱨᱩ, "ᱫᱮ ᱮᱱᱠᱷᱟᱱ, ᱦᱤᱛᱞᱟᱹᱭ ᱫᱷᱚᱨᱢᱚ ᱵᱟᱵᱟ, ᱦᱤᱛᱞᱟᱹᱭ᱾" ᱱᱚᱰᱮ ᱤᱨᱟᱹᱞ ᱟᱱᱟᱜ ᱡᱚᱠᱷᱮᱡ ᱪᱟᱵᱟᱭᱮᱱᱟ᱾ ᱱᱤᱭᱟᱹ ᱛᱟᱭᱚᱢ ᱵᱚᱱ ᱧᱮᱞᱟ ᱟᱨᱮ ᱟᱱᱟᱜ ᱡᱚᱠᱷᱮᱡ, ᱚᱱᱟ ᱫᱚ ᱫᱟᱨᱟᱭ ᱵᱷᱤᱰᱤᱭᱳ ᱨᱮ᱾